ᱛᱮᱦᱮᱧ ᱱᱚᱣᱟ ᱯᱟᱲᱟ ᱢᱩᱞᱩᱠ ᱨᱮᱱᱟᱜ ᱡᱷᱟᱯᱲᱟ ᱡᱚᱵᱚᱲᱨᱟ ᱯᱤᱲ ᱨᱮ ᱱᱚᱰᱮ ᱥᱮᱴᱮᱨ ᱦᱩᱭ ᱠᱟᱱᱟ᱾ ᱡᱮᱦᱮᱛᱩ ᱤᱧ ᱚᱵᱡᱟᱨᱵᱷᱟᱨ ᱞᱮᱠᱟᱛᱮ ᱱᱚᱣᱟ ᱯᱟᱲᱟ ᱵᱞᱚᱠ ᱨᱮ ᱢᱤᱱᱟᱹᱧᱟ, ᱥᱮᱦᱮᱛᱩ ᱛᱮᱦᱮᱧ ᱱᱚᱣᱟ JJ2 ᱨᱮᱱᱟᱜ ᱠᱚᱢᱤᱴᱤ ᱟᱹᱨᱩ ᱯᱷᱮᱨᱟᱣ ᱦᱩᱭᱱᱟ᱾ ᱟᱫᱚ ᱚᱱᱟ ᱠᱚᱜᱮ ᱛᱮᱦᱮᱧ ᱡᱟᱦᱟᱸᱭ ᱠᱚ ᱠᱚᱢᱤᱴᱤ ᱠᱚ ᱟᱵᱚ ᱱᱚᱰᱮ ᱵᱚᱱ ᱵᱮᱨᱮᱫ ᱠᱮᱫᱟ, ᱩᱱᱠᱩᱣᱟᱜ ᱛᱷᱚᱲᱟ ᱟᱵᱚ ᱵᱚᱱ ᱞᱟᱹᱭ ᱥᱚᱫᱚᱨ ᱠᱚᱣᱟ᱾ ᱟᱫᱚ ᱛᱮᱦᱮᱧ ᱡᱟᱦᱟᱸ ᱱᱚᱣᱟ ᱟᱹᱨᱩ ᱯᱷᱮᱨᱟᱣ ᱠᱚᱢᱤᱴᱤ ᱨᱮ ᱯᱩᱭᱞᱟᱹ ᱨᱮ ᱡᱟᱦᱟᱸ ᱟᱵᱚ ᱦᱚᱨᱮ ᱠᱨᱤᱥᱱᱚ ᱵᱮᱥᱨᱟ ᱯᱤᱲ ᱯᱟᱨᱜᱟᱱᱟ ᱵᱮᱱᱟᱣ ᱦᱩᱭᱱᱟ, ᱚᱱᱟ ᱛᱟᱭᱱᱚᱢ ᱩᱯᱮᱱᱫᱨᱚᱱᱟᱛᱷ ᱢᱟᱱᱰᱤ ᱯᱤᱲ ᱯᱟᱨᱟᱱᱤᱠ, ᱟᱨ ᱵᱷᱚᱜᱤᱨᱚᱛᱷ ᱵᱟᱥᱠᱮ ᱯᱤᱲ ᱜᱚᱰᱮᱛ, ᱟᱨ ᱥᱩᱱᱤᱞ ᱢᱟᱱᱰᱤ ᱚᱞᱚᱜ ᱠᱚᱲᱟ, ᱟᱨ ᱞᱚᱫᱮᱥᱥᱚᱨ ᱥᱚᱨᱮᱱ ᱚᱞᱚᱜ ᱠᱚᱲᱟ᱾ ᱱᱩᱠᱩ ᱛᱤᱦᱤᱧ ᱱᱚᱣᱟ JJ2 ᱨᱮᱱᱟᱜ ᱟᱸᱜᱤᱵᱷᱟᱨ ᱮᱢ ᱠᱚ ᱦᱩᱭᱱᱟ᱾ ᱟᱫᱚ ᱱᱩᱠᱩ ᱜᱮ ᱛᱤᱦᱤᱧ ᱠᱷᱚᱱ ᱫᱚ ᱱᱚᱣᱟ ᱯᱤᱲ ᱨᱮᱱᱟᱜ ᱥᱟᱱᱟᱢ ᱠᱤᱪᱷᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱠᱟᱹᱢᱤ ᱨᱮᱱᱟᱜ ᱫᱟᱭᱵᱷᱟᱨ ᱱᱩᱠᱩ ᱴᱷᱮᱱ ᱛᱤᱦᱤᱧ ᱚᱨᱯᱚᱱ ᱦᱩᱭᱱᱟ᱾ ᱚᱱᱟᱜᱮ ᱛᱤᱦᱤᱧ ᱢᱤᱫ ᱵᱟᱨ ᱠᱟᱛᱷᱟ ᱟᱵᱚ ᱵᱚᱱ ᱥᱚᱯᱚᱛ ᱦᱚᱪᱚ ᱠᱚᱣᱟ᱾ ᱛᱤᱦᱤᱧ ᱠᱟᱹᱢᱤ ᱦᱚᱪᱚ ᱞᱮᱠᱚ ᱠᱷᱟᱱ ᱥᱮ ᱪᱮᱫ ᱦᱚᱨᱟ ᱛᱮᱠᱚ ᱠᱟᱹᱢᱤᱭᱟ, ᱱᱚᱝᱠᱟ ᱜᱮ ᱟᱵᱚ ᱡᱟᱦᱟᱸ ᱛᱤᱱᱟᱹᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱠᱚᱢᱤᱴᱤ ᱵᱮᱱᱟᱜ ᱠᱟᱱᱟ, ᱚᱱᱟ ᱠᱚᱢᱤᱴᱤ ᱟᱹᱨᱩ ᱯᱷᱮᱨᱟᱣ ᱥᱮ ᱱᱟᱣᱟ ᱠᱚᱢᱤᱴᱤ ᱨᱮᱱᱟᱜ ᱚᱱᱟ ᱫᱟᱭᱵᱷᱟᱨ ᱮᱢ ᱥᱟᱶ ᱥᱟᱶᱛᱮ ᱛᱤᱦᱤᱧ ᱩᱱᱠᱩ ᱤᱧ ᱢᱮᱛᱟ ᱠᱚᱣᱟ, ᱤᱧ ᱡᱟᱦᱟᱸ ᱚᱱᱟ ᱥᱚᱯᱚᱛ ᱤᱧ ᱵᱟᱠᱷᱮᱲᱟ, ᱚᱱᱟ ᱟᱯᱮ ᱦᱚᱸ ᱵᱟᱠᱷᱮᱲ ᱯᱮ ᱦᱟᱸᱜ ᱤᱧ ᱥᱟᱶ ᱥᱟᱶ ᱛᱮᱜᱮ᱾ ᱟᱫᱚ ᱢᱟ, ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, JJ2, JJ2, ᱯᱤᱲ ᱨᱮᱱᱟᱜ ᱡᱟᱦᱟᱸ ᱟᱸᱜᱤᱵᱷᱟᱨ, ᱡᱟᱦᱟᱸ ᱟᱸᱜᱤᱵᱷᱟᱨ, ᱟᱞᱮ, ᱟᱞᱮ, ᱛᱟᱨᱮᱱ ᱨᱮ, ᱛᱟᱨᱮᱱ ᱨᱮ, ᱜᱚᱜ ᱟᱫ ᱞᱮᱭᱟ ᱠᱚ, ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱹᱨᱤ ᱞᱮᱠᱟᱛᱮ, ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱟᱹᱨᱤ ᱞᱮᱠᱟᱛᱮ, ᱤᱭᱩᱱᱟᱭᱤᱴ ᱵᱩᱠ ᱨᱮᱱᱟᱜ ᱡᱟᱦᱟᱸ ᱛᱤᱱᱟᱹᱜ ᱠᱟᱹᱢᱤ ᱦᱚᱨᱟ ᱠᱚ, ᱡᱟᱦᱟᱸ ᱛᱤᱱᱟᱹᱜ ᱠᱟᱹᱢᱤ ᱦᱚᱨᱟ ᱠᱚ, ᱟᱨ ᱢᱚᱦᱚᱞᱟᱜ ᱡᱟᱦᱟᱸ ᱛᱤᱱᱟᱹᱜ ᱟᱹᱨᱤ ᱠᱚ, ᱟᱨ ᱢᱚᱦᱚᱞᱟᱜ ᱡᱟᱦᱟᱸ ᱛᱤᱱᱟᱹᱜ ᱟᱹᱨᱤ ᱠᱚ, ᱚᱱᱟ ᱠᱚ ᱢᱟᱱᱟᱣ ᱵᱟᱛᱟᱣ ᱠᱟᱛᱮ ᱜᱮ, ᱚᱱᱟ ᱠᱚ ᱢᱟᱱᱟᱣ ᱵᱟᱛᱟᱣ ᱠᱟᱛᱮ ᱜᱮ, ᱟᱞᱮ, ᱟᱞᱮ, ᱯᱤᱲ ᱨᱮᱱᱟᱜ ᱠᱟᱹᱢᱤ ᱠᱚᱞᱮ ᱯᱤᱲ ᱨᱮᱱᱟᱜ ᱠᱟᱹᱢᱤ ᱠᱚᱞᱮ ᱥᱟᱹᱜᱩᱱ ᱫᱟᱨᱟᱢᱟ᱾ ᱥᱟᱹᱜᱩᱱ ᱫᱟᱨᱟᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾ ᱟᱫᱚ ᱛᱤᱦᱤᱧ ᱱᱚᱜᱼᱚ ᱱᱚᱣᱟ ᱯᱤᱲ ᱜᱚᱴᱷᱚᱱ ᱨᱮ ᱟᱵᱚ ᱱᱚᱰᱮ ᱡᱮᱡᱮᱴᱩ ᱨᱮᱱ ᱥᱟᱱᱟᱢ ᱡᱟᱦᱟᱸ ᱛᱤᱱᱟᱹᱜ ᱠᱚ ᱥᱚᱦᱚᱨ ᱥᱮᱴᱮᱨ ᱮᱱᱟ, ᱥᱟᱱᱟᱢ ᱠᱚᱜᱮ ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱮᱱ ᱠᱷᱚᱱ ᱩᱰᱤ ᱩᱰᱤ ᱥᱟᱨᱦᱟᱣ᱾ ᱟᱨ ᱱᱚᱰᱮ ᱟᱵᱚᱨᱮᱱ ᱢᱩᱞᱩᱠ ᱨᱮᱱ ᱡᱟᱦᱟᱸᱭ ᱯᱟᱨᱜᱟᱱᱟ ᱥᱟᱶ ᱥᱟᱶᱛᱮ ᱛᱚᱞᱞᱟᱴ ᱨᱮᱱ ᱟᱵᱚᱨᱮᱱ ᱯᱟᱨᱟᱱᱤᱠ, ᱱᱚᱣᱟ ᱱᱩᱠᱩ ᱛᱟᱦᱮᱸ ᱚᱠᱛᱚ ᱜᱮ ᱛᱮᱦᱮᱧ ᱱᱚᱣᱟ ᱠᱚᱢᱤᱴᱤ ᱵᱮᱨᱮᱫ ᱮᱱᱟ᱾ ᱦᱚᱭᱛᱳ ᱱᱚᱣᱟ ᱠᱚᱢᱤᱴᱤ ᱨᱮᱱᱟᱜ ᱟᱜᱟᱢ ᱫᱤᱱ ᱨᱮᱱᱟᱜ ᱢᱟᱱᱮ ᱠᱟᱹᱢᱤ ᱦᱚᱨᱟ ᱱᱟᱯᱟᱭ ᱛᱮ ᱠᱟᱹᱢᱤ ᱢᱟ, ᱱᱚᱣᱟ ᱜᱮ ᱟᱞᱮ ᱴᱷᱮᱱ ᱟᱞᱮ ᱚᱵᱡᱟᱨᱵᱷᱟᱨ ᱯᱟᱦᱴᱟ ᱥᱮᱱ ᱠᱷᱚᱱ ᱟᱨᱫᱟᱥ᱾